ᱵᱮᱪᱟᱨᱟ᱾ ᱪᱚᱞᱚ, ᱪᱚᱞᱚ᱾ ᱡᱟᱣ᱾ ᱪᱚᱞᱚ ᱨᱮ᱾ ᱵᱟᱭ ᱵᱟᱭ᱾ ᱫᱮ, ᱫᱮ, ᱫᱮ᱾ ᱵᱟᱭ᱾ ᱫᱮ, ᱫᱮ, ᱟᱨᱚ ᱚᱱᱟ᱾ ᱥᱟᱹᱜᱩᱱ ᱥᱮᱛᱟᱜ ᱜᱟᱛᱮ ᱠᱚ, ᱥᱟᱱᱟᱢ ᱠᱚᱜᱮ ᱡᱚᱦᱟᱨ᱾ ᱟᱨ ᱤᱧ ᱱᱤᱛᱚᱜ ᱱᱚᱜᱼᱚᱭ ᱠᱤᱪᱮᱱ ᱨᱮ ᱦᱮᱡ ᱟᱠᱟᱱᱟᱹᱧ᱾ ᱤᱥᱤᱱ ᱠᱚ ᱡᱚᱛᱚᱱᱟᱜ ᱦᱩᱭ ᱠᱟᱱᱟ, ᱱᱚᱜᱼᱚᱭ ᱥᱟᱯᱷᱟ ᱵᱟᱹᱠᱤ ᱢᱮᱱᱟᱜᱼᱟ᱾ ᱦᱚᱨᱞᱤᱠᱥ᱾ ᱟᱨ ᱱᱚᱜᱼᱚᱭ ᱦᱚᱨᱞᱤᱠᱥ, ᱱᱚᱣᱟ ᱫᱟᱜ ᱟᱹᱜᱩ ᱛᱷᱤᱨ ᱟᱠᱟᱫ ᱟᱹᱧ᱾ ᱦᱚᱨᱞᱤᱠᱥ᱾ ᱠᱚᱢᱯᱟᱱ᱾ ᱦᱚᱨᱞᱤᱠᱥ, ᱦᱟᱨᱟ᱾ ᱦᱚᱨᱞᱤᱠᱥ᱾ ᱟᱨ ᱱᱚᱣᱟ ᱦᱚᱞᱟᱱᱟᱜ ᱨᱩᱴᱤ᱾ ᱱᱚᱛᱮ ᱨᱮ ᱥᱟᱨᱜᱟ ᱦᱤᱡᱩᱜ ᱠᱟᱱᱟᱭ᱾ ᱟᱫᱷᱟ ᱠᱮᱡᱤ ᱟᱨ ᱱᱚᱝᱠᱟ ᱨᱩᱴᱤ ᱡᱚᱢ ᱠᱟᱜ ᱠᱟᱱᱟ, ᱜᱤᱰᱤ ᱦᱩᱭᱩᱜᱼᱟ ᱥᱮ? ᱟᱢ ᱚᱠᱟᱛᱮᱢ ᱦᱮᱡ ᱮᱱᱟ? ᱦᱮᱸ? ᱚᱠᱟᱛᱮᱢ ᱦᱮᱡ ᱮᱱᱟ? ᱟᱭᱱᱟᱢ ᱛᱟᱜ ᱞᱟᱭᱤᱱ ᱚᱯ ᱱᱟ᱾ ᱟᱨ ᱱᱚᱣᱟ ᱠᱤᱪᱮᱱ ᱱᱚᱜᱼᱚᱭ ᱪᱮᱫ ᱞᱮᱠᱟ ᱚᱡᱽᱨᱟ ᱟᱠᱟᱱᱟ ᱧᱮᱞ ᱯᱮ᱾ ᱛᱚᱵᱮ ᱨᱩᱴᱤ ᱤᱥᱤᱱ ᱯᱚᱨᱮ ᱯᱩᱨᱟᱹ ᱚᱡᱽᱨᱟᱜ ᱜᱮ ᱠᱤᱪᱮᱱ ᱱᱚᱝᱠᱟ᱾ ᱛᱚ ᱱᱚᱣᱟ ᱟᱨ ᱨᱩᱴᱤ ᱤᱥᱤᱱ ᱠᱮᱫ ᱱᱚᱛᱮ ᱨᱮ ᱱᱚᱜᱼᱚᱭ ᱫᱚᱦᱚ ᱠᱟᱜ ᱟᱹᱧ᱾ ᱥᱚᱵᱽᱡᱤ ᱦᱩᱭᱱᱟ, ᱱᱚᱣᱟ ᱠᱚ ᱱᱤᱛᱚᱜ ᱥᱟᱯᱷᱟ ᱦᱩᱭᱩᱜᱼᱟ᱾ ᱟᱨ ᱥᱮᱛᱟᱜ ᱵᱮᱲᱟ ᱫᱚᱢᱮ ᱠᱟᱹᱢᱤ ᱛᱟᱦᱮᱸᱫ, ᱟᱨ ᱱᱤᱛᱚᱜ ᱡᱟᱥᱴ ᱜᱮ ᱵᱷᱤᱰᱤᱭᱳ ᱟᱯᱞᱳᱰ ᱟᱠᱟᱫ ᱥᱮ ᱞᱟᱭᱤᱱ ᱛᱚ ᱚᱯᱷ ᱮᱱᱟ᱾ ᱛᱚ ᱪᱚᱞᱚ ᱱᱚᱣᱟ ᱠᱚ ᱯᱷᱟᱴᱟᱯᱷᱟᱴ ᱱᱤᱛᱚᱜ ᱠᱟᱹᱢᱤ ᱞᱟᱹᱜᱤᱫ᱾ ᱥᱚᱵᱽᱡᱤ ᱠᱚ ᱪᱟᱵᱟᱭᱮᱱᱟ᱾ ᱵᱟᱝ, ᱱᱚᱣᱟ ᱨᱮᱜᱮ ᱥᱟᱯᱷᱟᱭᱟ᱾ ᱱᱚᱣᱟ ᱨᱮᱜᱮ᱾ ᱟᱫᱚ? बहुत बदमाश को ᱡᱚᱢ ᱠᱟᱛᱮ ᱟᱫᱚ ᱫᱚ ᱵᱨᱟᱥ ᱞᱟᱜᱟᱱᱟᱭ᱾ ᱱᱚᱣᱟ ᱛᱮᱜᱮ ᱥᱟᱯᱷᱟ ᱦᱩᱭᱩᱜᱼᱟ᱾ ᱪᱚᱞᱚ ᱛᱚᱵᱮ ᱛᱚ ᱯᱷᱟᱴᱟᱯᱷᱟᱴ ᱥᱟᱯᱷᱟ ᱞᱟᱹᱜᱤᱫ ᱟᱨ ᱯᱚᱨᱮ ᱛᱮ᱾ ᱟᱨ ᱱᱤᱛᱚᱜ 9 ᱥᱟᱲᱮᱭᱮᱱ ᱜᱮᱭᱟ᱾ ᱟᱨ ᱱᱩᱠᱤᱱ ᱞᱮᱴ ᱛᱮᱜᱮ, ᱱᱩᱭ ᱫᱚ ᱢᱟᱲᱟᱝ ᱨᱮᱜᱮ ᱵᱮᱨᱮᱫ ᱮᱱᱟ, ᱵᱤᱴᱤ ᱞᱮᱴ ᱛᱮᱜᱮ ᱵᱮᱨᱮᱫ ᱟᱠᱟᱱᱟ᱾ ᱡᱟ, ᱯᱷᱩᱨᱛᱤ ᱠᱚ ᱫᱮ ᱫᱟᱫᱟ᱾ ᱯᱷᱩᱨᱛᱤ ᱠᱟᱱᱟ ᱱᱚᱜᱼᱚᱭ᱾ ᱟᱹᱜᱩᱭ ᱢᱮ, ᱟᱹᱜᱩᱭ ᱢᱮ, ᱟᱹᱜᱩᱭ ᱢᱮ, ᱟᱹᱜᱩᱭ ᱢᱮ᱾ ᱵᱟᱠᱷᱟᱱ ᱟᱡ ᱜᱮ ᱡᱚᱢᱟ᱾ ᱟᱹᱜᱩᱭ ᱢᱮ, ᱟᱹᱜᱩᱭ ᱢᱮ, ᱟᱹᱜᱩᱭ ᱢᱮ᱾ ᱟᱹᱜᱩᱭ ᱢᱮ᱾ ᱟᱨ ᱟᱡ ᱜᱮ ᱡᱚᱢᱮ ᱥᱮ᱾ ᱚᱸᱰᱮ ᱫᱚᱦᱚ ᱠᱟᱜ ᱢᱮ, ᱫᱚᱦᱚ ᱠᱟᱜ ᱢᱮ᱾ ᱚᱸᱰᱮ ᱫᱚᱦᱚᱭ ᱢᱮ, ᱛᱟ ᱵᱟᱹᱴᱤ ᱨᱮ ᱫᱚᱦᱚᱭ ᱢᱮ᱾ ᱡᱚᱛᱚ ᱫᱚᱦᱚᱭ ᱢᱮ, ᱡᱚᱛᱚ ᱫᱚᱦᱚᱭ ᱢᱮ᱾ ᱚ᱾ ᱟᱡ ᱜᱮ ᱩᱞᱴᱟᱹ ᱡᱚᱢ ᱜᱚᱫ ᱠᱮᱫᱟᱭ᱾ ᱢᱟᱱᱮ ᱟᱡ ᱜᱮ ᱡᱚᱢᱮᱜᱼᱟᱭ᱾ ᱚᱱᱟ ᱥᱟᱨᱜᱟ ᱛᱟᱭ ᱡᱚᱢ ᱞᱟᱭ᱾ ᱛᱟᱭᱱᱚᱢ ᱨᱮ ᱥᱮᱛᱟᱜ ᱨᱮ ᱢᱚᱛᱚᱱ ᱠᱟᱹᱢᱤ ᱵᱚᱱ ᱪᱟᱵᱟ᱾ ᱵᱚᱫᱢᱟᱥ ᱟᱡᱟ᱾ ᱟᱨᱮ, ᱤᱧ ᱜᱤᱰᱤ ᱢᱮᱛᱟ ᱚᱱᱛᱮ ᱤᱧ ᱯᱷᱩᱨᱛᱤ ᱮᱢᱟᱭ ᱢᱮ ᱥᱮ ᱥᱟᱨᱜᱟ ᱡᱚᱢ ᱞᱟᱭ, ᱟᱨ ᱟᱡ ᱜᱮ ᱱᱚᱛᱮ ᱡᱚᱢ ᱪᱷᱩᱴᱟᱹᱣ ᱮᱱᱟᱭ᱾ ᱚᱱᱟ ᱦᱚᱴᱥᱯᱚᱴ ᱨᱮ ᱫᱚᱦᱚ ᱠᱟᱛᱮ ᱦᱚᱸ ᱥᱟᱨᱜᱟ ᱚᱠᱟ ᱠᱷᱚᱱᱟᱜ ᱵᱚᱞᱚᱱ ᱠᱟᱱᱟᱭ᱾ ᱦᱮᱸᱥᱮ, ᱧᱩᱨ ᱠᱮᱜᱼᱟᱭ᱾ ᱟᱨ ᱵᱚᱞᱮ ᱵᱟᱹᱵᱩ ᱨᱩᱴᱤ ᱵᱟᱝ ᱡᱚᱢ ᱞᱮ, ᱩᱱᱤ ᱥᱟᱨᱮᱡ ᱟᱠᱟᱱᱟ ᱛᱟᱭ᱾ ᱛᱚ ᱵᱟᱦᱨᱮ ᱨᱮᱱᱟᱜ ᱥᱤᱵᱤᱞ ᱥᱤᱵᱤᱞᱟᱜ ᱡᱚᱢ ᱞᱮᱫᱼᱟ ᱥᱮ ᱠᱚ, ᱮᱱᱠᱷᱟᱱ ᱨᱩᱴᱤ ᱠᱚᱫᱚ ᱵᱟᱠᱚ ᱡᱚᱢ, ᱚᱲᱟᱜ ᱨᱮᱱᱟᱜ ᱫᱚ ᱵᱟᱝ ᱥᱤᱵᱤᱞᱮᱫ ᱠᱚᱣᱟ᱾ ᱴᱷᱤᱠ ᱛᱚ, ᱯᱷᱚᱴᱟᱯᱷᱚᱴ ᱱᱚᱣᱟᱧ ᱥᱟᱯᱷᱟ ᱞᱮᱜᱮ᱾ ᱛᱮᱦᱮᱧ ᱪᱮᱫ ᱞᱮᱠᱟ ᱡᱚᱢᱟᱭ, ᱯᱩᱪᱩᱨ ᱯᱩᱪᱩᱨ ᱡᱚᱢᱟᱭ, ᱧᱮᱞ ᱯᱮ, ᱩᱱᱤ ᱠᱚᱪᱟᱨᱮ ᱩᱴᱷᱟᱹᱣ ᱠᱟᱱᱟᱭ᱾ ᱮ ᱜᱤᱫᱽᱨᱟᱹ ᱦᱚᱯᱚᱱ, ᱪᱷᱳᱴᱟ ᱵᱟᱪᱪᱟ᱾ ᱟᱨ ᱩᱱᱤ ᱥᱟᱨᱜᱟ ᱡᱩᱛᱮ ᱡᱚᱢᱮᱜᱼᱟᱭ᱾ ᱩᱱᱤ ᱯᱟᱨᱠᱚᱢ ᱞᱟᱛᱟᱨ ᱠᱚᱨᱮ ᱩᱠᱩ ᱵᱟᱲᱟᱜ ᱠᱟᱱᱟ, ᱫᱮᱠᱷᱟᱭ ᱠᱟᱱ ᱠᱷᱟᱱ ᱫᱚ᱾ ᱱᱤ, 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 ᱧᱮᱞ ᱯᱮ, ᱧᱮᱞ ᱯᱮ᱾ ᱣᱟ᱾ ᱠᱟᱹᱢᱤ ᱨᱮᱫᱚ ᱥᱢᱟᱨᱴ ᱜᱮᱭᱟ ᱵᱟᱹᱵᱩ ᱛᱟᱞᱮ᱾ ᱪᱤᱞᱤ? ᱛᱮᱡᱽ ᱯᱟᱛᱟ᱾ ᱠᱩᱢᱵᱽᱲᱩ ᱠᱮᱫ ᱠᱚᱣᱟ ᱠᱚ᱾ ᱱᱚᱣᱟ ᱯᱩᱡᱟᱹ ᱵᱤᱨ ᱨᱮ᱾ ᱱᱤᱛᱚᱜ ᱞᱟᱛᱟᱨ ᱥᱮᱫ ᱵᱚᱞᱚ ᱦᱚᱪᱚ ᱠᱟᱫᱮᱭᱟ ᱚᱱᱛᱮ᱾ ᱦᱮᱸ? ᱯᱷᱳᱱ ᱛᱮ ᱥᱩᱫᱷᱟᱹᱨ ᱴᱟᱠᱟ ᱠᱚ ᱮᱢ ᱠᱮᱜᱼᱟ᱾ ᱯᱷᱳᱱ ᱛᱮᱠᱚ ᱠᱩᱢᱵᱽᱲᱩ ᱠᱮᱫ ᱠᱚᱣᱟ᱾ ᱦᱮᱸ? ᱱᱤᱛᱚᱜ ᱡᱟᱢᱟᱱᱟ ᱜᱮ ᱚᱱᱟ ᱠᱟᱱᱟ, ᱯᱷᱳᱱ ᱣᱟᱞᱟ ᱤᱭᱟᱹ ᱠᱟᱱᱟ, ᱦᱮᱸ ᱥᱮ? ᱯᱷᱳᱱ ᱠᱚᱛᱮ ᱠᱚ ᱠᱩᱢᱵᱽᱲᱩᱭᱮᱫ ᱠᱚᱣᱟ᱾ ᱱᱚᱛᱮ ᱨᱮ ᱦᱚᱞᱟ ᱠᱚ, ᱦᱮᱸ? ᱱᱚᱝᱠᱟ ᱠᱚ ᱯᱷᱟᱥᱟᱣ ᱠᱮᱫᱮᱭᱟ ᱠᱩᱲᱤ ᱪᱤᱛᱤ ᱵᱤᱛᱤ᱾ ᱩᱱᱤ ᱚᱲᱟᱜ ᱨᱮᱜᱮ ᱦᱮᱱᱟᱭᱟ, ᱩᱠᱤᱞ ᱠᱟᱱᱟᱭ᱾ ᱪᱤᱞᱤ? ᱤᱭᱟᱹ, ᱮᱴᱟᱜ ᱡᱟᱹᱛᱤ? ᱦᱮᱸ᱾ ᱪᱤᱛᱤ ᱵᱤᱛᱤ ᱠᱟᱱᱟᱭ ᱠᱩᱲᱤ᱾ ᱦᱮᱸ᱾ ᱤᱱᱟᱹᱠᱷᱟᱱ ᱩᱱᱤ ᱯᱷᱳᱱ ᱛᱮᱜᱮ ᱢᱮᱱᱮᱫᱼᱟ, "ᱵᱟᱢ ᱤᱢᱟᱹᱧ ᱠᱷᱟᱱ ᱠᱮᱥᱮᱜ ᱟᱹᱧ ᱯᱚᱭᱥᱟ᱾" ᱯᱮᱴᱤᱮᱢ ᱪᱮᱫ ᱚᱱᱟ ᱱᱤᱛᱚᱜ ᱤᱭᱟᱹ ᱛᱚ ᱫᱚᱢᱮ ᱠᱚ ᱠᱩᱢᱵᱽᱲᱩᱭᱮᱫ ᱠᱚᱣᱟ ᱯᱷᱳᱱ ᱠᱚᱛᱮ, ᱦᱮᱸ ᱥᱮ? ᱥᱟᱵᱫᱷᱟᱱ ᱦᱳ, ᱥᱟᱵᱫᱷᱟᱱ ᱦᱳ ᱯᱮ, ᱯᱷᱳᱱ ᱠᱚᱛᱮ ᱱᱤᱛᱚᱜ ᱫᱚ ᱚᱲᱟᱜ ᱚᱲᱟᱜ ᱫᱩᱲᱩᱵ ᱠᱟᱛᱮ ᱠᱚ ᱠᱩᱢᱵᱽᱲᱩᱭᱮᱫ ᱠᱚᱣᱟ᱾ ᱩᱱᱫᱤᱱ ᱫᱚ ᱠᱩᱢᱵᱽᱲᱩ ᱠᱚ ᱦᱤᱡᱩᱜᱼᱟ ᱚᱲᱟᱜ ᱚᱲᱟᱜ, ᱦᱮᱸ ᱥᱮ? ᱠᱩᱢᱵᱽᱲᱩ ᱠᱚ ᱦᱤᱡᱩᱜᱼᱟ, ᱯᱟᱪᱮ ᱚᱲᱟᱜ ᱚᱲᱟᱜ ᱦᱤᱡᱩᱜ ᱟᱠᱚ ᱥᱮ ᱠᱩᱢᱵᱽᱲᱩ? ᱱᱤᱛᱚᱜ ᱢᱟ ᱚᱲᱟᱜ ᱠᱷᱚᱱ ᱜᱮ ᱠᱩᱢᱵᱽᱲᱩᱭᱮᱫ ᱠᱚᱣᱟ᱾ ᱠᱟᱹᱢᱤ ᱵᱟᱜᱟᱭᱮᱱᱟᱢ? ᱦᱮᱸ? ᱪᱚᱞᱚ ᱯᱷᱟᱴᱟᱯᱷᱟᱴ ᱥᱟᱢᱴᱟᱣ ᱵᱤᱱ ᱵᱟᱭ᱾ ᱤᱧ ᱛᱚ ᱯᱚᱪᱷᱟ ᱞᱟᱜᱟᱱᱤᱧ᱾ ᱟᱨ 9ᱴᱟ ᱥᱟᱰᱮᱭᱮᱱᱟ ᱱᱩᱠᱤ᱾ ᱟᱨ ᱜᱟᱛᱮ ᱠᱚ, ᱱᱤᱛᱚᱜ ᱵᱞᱚᱜ ᱥᱴᱟᱨᱴ ᱤᱧ᱾ ᱛᱚ ᱮᱱᱟ ᱦᱟᱞᱠᱟ ᱥᱟ ᱵᱞᱚᱜ ᱠᱚᱨᱟᱣ ᱞᱮᱱ ᱛᱟᱦᱮᱸᱫ, ᱱᱤᱛᱚᱜ ᱟᱨᱦᱚᱸ ᱤᱭᱟᱹ ᱤᱧ ᱥᱮ᱾ ᱛᱚ ᱰᱟᱭᱨᱮᱠᱴ ᱱᱤᱛᱚᱜ ᱤᱧ ᱠᱚᱨᱟᱣ ᱤᱧ ᱥᱮ᱾ ᱟᱨ ᱱᱤᱛᱚᱜ ᱪᱮᱞᱮ ᱠᱚ, ᱛᱮᱦᱮᱧ ᱢᱟ ᱫᱚᱥᱢᱤ ᱠᱟᱱᱟ ᱥᱮ, ᱛᱮᱦᱮᱧ ᱫᱚ ᱵᱟᱥᱟᱝ ᱠᱟᱱᱟ ᱥᱮ ᱵᱟᱥᱟᱝ᱾ ᱛᱚ ᱟᱭᱳ ᱛᱟᱠᱚ ᱟᱨ ᱪᱷᱳᱴᱟ ᱵᱟᱪᱪᱟ ᱠᱚ ᱟᱨ ᱛᱟᱞᱟ ᱨᱮᱱ ᱵᱟᱹᱵᱩ ᱛᱟᱹᱠᱤᱱ ᱵᱤᱴᱤ ᱛᱟᱹᱠᱤᱱ ᱦᱮᱡ ᱟᱠᱟᱱ ᱛᱮ ᱩᱱᱠᱩ ᱠᱚ ᱛᱮᱦᱮᱧ ᱢᱮᱞᱟ ᱪᱟᱞᱟᱜ ᱞᱟᱹᱜᱤᱫ ᱯᱚᱭᱥᱟ 12 ᱢᱟᱭᱤᱥ᱾ ᱴᱷᱤᱠ ᱜᱮᱭᱟ᱾ ᱟᱨ ᱛᱮᱦᱮᱧ ᱫᱚ ᱱᱤᱛᱚᱜ ᱢᱟ ᱵᱟᱝ, ᱨᱤᱢᱤᱞᱮᱫ ᱦᱟᱞᱠᱟ ᱦᱟᱞᱠᱟ ᱥᱮ᱾ ᱟᱨ ᱫᱟᱜ ᱫᱚ ᱯᱟᱞᱮᱱ ᱵᱟᱝ ᱦᱤᱡᱩᱜᱼᱟ, ᱫᱷᱤᱱᱟᱹᱝ ᱠᱚᱛᱮ ᱦᱮᱡ ᱫᱟᱲᱮᱭᱟᱜ ᱠᱷᱟᱱ ᱫᱚ᱾ ᱟᱨ ᱥᱟᱯᱲᱟᱣ ᱵᱟᱲᱟᱜ ᱠᱟᱱᱟ ᱠᱚ᱾ ᱟᱨ ᱵᱟᱵᱟ ᱟᱨ ᱤᱧ ᱵᱟᱵᱟ ᱞᱤᱧ ᱪᱟᱞᱟᱜ ᱠᱟᱱᱟ ᱥᱮ᱾ ᱟᱨ ᱨᱟᱹᱥᱠᱟᱹ ᱫᱚ ᱨᱟᱹᱥᱠᱟᱹᱜ ᱠᱟᱱᱟᱹᱧ ᱵᱷᱤᱛᱤᱨ ᱵᱷᱤᱛᱤᱨ ᱛᱮ, ᱞᱮᱠᱤᱱ ᱵᱟᱦᱨᱮ ᱛᱮᱫᱚ ᱵᱟᱹᱧ ᱨᱟᱹᱥᱠᱟᱹᱜ ᱠᱟᱱᱟ᱾ ᱪᱤᱠᱟᱹᱛᱮ ᱯᱚᱠᱮᱴ ᱠᱚ ᱠᱷᱟᱹᱞᱤ ᱜᱮᱭᱟ, ᱚᱱᱟ ᱞᱟᱹᱜᱤᱫ ᱵᱟᱹᱧ ᱨᱟᱹᱥᱠᱟᱹᱜ ᱠᱟᱱᱟ ᱥᱮ᱾ ᱯᱚᱠᱮᱴ ᱯᱮᱨᱮᱡ ᱛᱟᱦᱮᱱᱟ ᱛᱚᱵᱮ ᱮᱱᱟᱝ ᱡᱟᱦᱟᱸ ᱥᱮᱫ ᱯᱟᱛᱟ ᱠᱚᱫᱚ ᱪᱟᱞᱟᱜ ᱥᱟᱱᱟ, ᱡᱟᱦᱟᱸ ᱥᱮᱫ ᱫᱟᱜ ᱛᱮᱫᱚ ᱱᱤᱛᱚᱜ ᱪᱮᱫ ᱥᱤᱨᱯ ᱯᱟᱱᱰᱟᱞ ᱠᱚᱜᱮ ᱧᱮᱞ ᱵᱟᱲᱟᱭᱟᱠᱚ᱾ ᱟᱨ ᱢᱮᱞᱟ ᱠᱟᱹᱴᱤᱡ ᱞᱟᱜᱟᱣ ᱠᱟᱱᱟ, ᱛᱚ ᱚᱱᱟ ᱠᱚᱨᱮ ᱜᱤᱫᱽᱨᱟᱹ ᱠᱚ ᱟᱹᱪᱩᱨ ᱵᱟᱲᱟ ᱠᱟᱛᱮ ᱦᱤᱡᱩᱜ ᱟᱠᱚ ᱦᱮᱸ ᱥᱮ᱾ ᱟᱨ ᱪᱮᱫ ᱦᱚᱸ ᱵᱟᱝ᱾ ᱵᱮᱥᱤ ᱥᱟᱺᱜᱤᱧ ᱫᱚ ᱵᱟᱠᱚ ᱪᱟᱞᱟᱜ ᱠᱟᱱᱟ, ᱱᱚᱰᱮ 12 ᱢᱟᱭᱤᱥ ᱠᱚ ᱪᱟᱞᱟᱜ ᱠᱟᱱᱟ, ᱚᱱᱛᱮ ᱠᱚᱫᱚ ᱵᱟᱝ᱾ ᱟᱨ ᱱᱚᱣᱟ ᱥᱩᱨ ᱥᱩᱨ ᱨᱮ ᱯᱟᱱᱰᱟᱞ ᱠᱚ ᱧᱮᱞ ᱵᱟᱲᱟᱭᱟᱠᱚ᱾ ᱛᱮᱦᱮᱧ ᱫᱚ ᱵᱚᱸᱜᱟ ᱠᱚᱢᱟ ᱵᱟᱥᱟᱝ, ᱛᱮᱦᱮᱧ ᱜᱮ ᱵᱟᱥᱟᱝ ᱮᱫ ᱠᱚᱣᱟ ᱠᱚ ᱥᱮ᱾ ᱟᱨ ᱫᱮᱞᱟ ᱛᱟᱵᱚᱱ ᱧᱮᱞ ᱜᱤᱫᱽᱨᱟᱹ ᱠᱚ ᱪᱮᱫ ᱞᱮᱠᱟ ᱥᱟᱯᱲᱟᱜ ᱠᱟᱱᱟ ᱠᱚ᱾ ᱧᱩᱛ ᱜᱮᱭᱟ᱾ ᱟᱨ ᱱᱚᱛᱮ ᱨᱮ ᱥᱟᱯᱲᱟᱜ ᱠᱟᱱᱟ᱾ ᱟᱨ ᱱᱩᱠᱩ ᱵᱟᱪᱪᱟ ᱠᱚ ᱥᱟᱯᱷᱟ ᱴᱷᱤᱠ ᱟᱠᱟᱱᱟ ᱠᱚ, ᱨᱮᱰᱤ ᱟᱠᱟᱱᱟ ᱠᱚ᱾ ᱟᱨ ᱛᱮᱦᱮᱧ ᱫᱚ ᱟᱞᱮ ᱫᱟᱬᱟᱱ ᱞᱮ ᱪᱟᱞᱟᱜ ᱠᱟᱱᱟ᱾ ᱱᱩᱭ ᱪᱩᱴᱠᱩ ᱵᱟᱪᱪᱟ ᱤᱧᱤᱡ ᱯᱷᱮᱵᱟᱨᱮᱴ ᱵᱷᱟᱭ ᱛᱟᱭ᱾ ᱟᱨ ᱱᱩᱭ ᱪᱷᱳᱴᱟ ᱵᱟᱪᱪᱟ ᱪᱤᱠᱟᱹ ᱱᱟ? ᱱᱚᱰᱮ ᱵᱟᱡᱟᱣ ᱮᱱᱟᱭ 9 ᱛᱟᱹᱨᱤᱠᱷ᱾ ᱱᱩᱭ ᱚᱸᱰᱮ ᱫᱟᱬᱟ ᱵᱟᱲᱟᱭ ᱠᱟᱱᱟ, ᱢᱟᱥᱮ ᱫᱮᱠᱷᱟᱣ ᱢᱮᱥᱮ, ᱢᱟᱥᱮ᱾ ᱫᱮᱠᱷᱟᱣ ᱢᱮᱥᱮ, ᱵᱟᱭ ᱧᱮᱞᱚᱜ ᱠᱟᱱᱟ᱾ 9 ᱛᱟᱹᱨᱤᱠᱷ, 9 ᱛᱟᱹᱨᱤᱠᱷ ᱵᱟᱡᱟᱣ ᱮᱱᱟᱭ᱾ ᱫᱟᱬᱟ ᱵᱟᱲᱟᱭ ᱫᱚ ᱴᱷᱮᱱᱛᱮ ᱨᱮ᱾ ᱵᱚᱫᱢᱟᱥᱤ ᱫᱚ ᱚᱱᱟ ᱞᱟᱝ ᱵᱟᱡᱟᱣ ᱮᱱᱟ ᱛᱟᱦᱞᱮ᱾ ᱨᱮᱰᱤ ᱴᱷᱤᱠ ᱟᱠᱟᱱᱟ ᱠᱚ, ᱞᱮᱠᱤᱱ ᱜᱟᱹᱰᱤ ᱜᱟᱹᱰᱤ ᱦᱤᱡᱩᱜᱼᱟᱭ ᱥᱮ᱾ ᱟᱞᱮ ᱚᱸᱰᱮ ᱜᱩᱛᱤ ᱵᱟᱲᱟᱭ ᱠᱟᱱᱟᱞᱮ᱾ ᱧᱩᱛ ᱨᱮ ᱵᱟᱠᱚ ᱧᱮᱞᱚᱜ ᱠᱟᱱᱟ᱾ ᱮ ᱫᱮᱠᱷᱚ, ᱪᱮ ᱜᱩᱸᱰᱨᱚ᱾ ᱫᱮᱞᱟ ᱞᱮ ᱡᱩᱢ ᱪᱮᱫ ᱞᱮᱠᱟᱢ ᱵᱟᱡᱟᱣ ᱠᱟᱱᱟ᱾ ᱮ ᱫᱮᱠᱷᱚ᱾ ᱚ, ᱱᱩᱭ ᱪᱤᱞᱤ ᱠᱟᱱᱟᱭ? ᱚᱠᱚᱭ ᱠᱟᱱᱟᱭ? ᱰᱚᱞ, ᱪᱷᱚᱴᱤ, ᱨᱚᱴᱤ, ᱡᱤᱞ ᱠᱚᱴᱤ, ᱪᱷᱟᱹᱴᱤ ᱨᱚᱴᱤ, ᱡᱤᱞ ᱠᱩᱴᱤ, ᱱᱩᱭ ᱢᱮᱱᱟᱭ ᱠᱟᱠᱲᱟ ᱵᱷᱚᱡᱟ᱾ ᱟᱢ ᱜᱮ ᱠᱩᱴᱤ᱾ ᱵᱟᱡᱟᱣ ᱠᱟᱱᱟ ᱥᱮ ᱫᱮᱠᱷᱟᱢ᱾ ᱦᱳᱭ, ᱚᱱᱛᱮ ᱨᱮ᱾ ᱴᱟᱣ ᱵᱟᱝ ᱫᱟᱲᱮᱭᱟᱜ ᱠᱟᱱᱟᱭ᱾ ᱢᱟᱥᱮ ᱫᱮᱠᱷᱟᱣ ᱢᱮ᱾ ᱵᱟᱝ, ᱜᱟᱹᱰᱤ ᱫᱮᱠᱷᱟᱣ ᱜᱮ ᱱᱚᱰᱮ ᱵᱟᱡᱟᱣ ᱟᱠᱟᱱᱟ, ᱢᱟᱥᱮ ᱫᱮᱠᱷᱟᱣ ᱢᱮᱥᱮ ᱱᱚᱰᱮ᱾ ᱱᱚᱣᱟ ᱛᱟᱨᱚᱱ ᱛᱮ ᱧᱩᱛ ᱨᱮ ᱵᱟᱝ ᱧᱮᱞᱚᱜ ᱠᱟᱱᱟ᱾ ᱱᱚᱣᱟ ᱯᱟᱥᱱᱟ ᱥᱮ ᱱᱚᱣᱟ ᱵᱟᱡᱟᱣ ᱟᱠᱟᱱᱟᱭ ᱱᱤᱛᱚᱜ᱾ ᱱᱚᱰᱮ ᱯᱟᱣᱰᱟᱨ ᱞᱟᱜᱟᱣ ᱟᱠᱟᱫ ᱛᱮ᱾ ᱦᱚᱸ, ᱪᱟᱞᱟᱜ ᱢᱮ ᱫᱩ᱾ ᱡᱟᱣ᱾ ᱪᱚᱞᱚ ᱨᱮ᱾ ᱵᱟᱭ ᱵᱟᱭ᱾ ᱫᱮ, ᱫᱮ, ᱫᱮ᱾ ᱵᱟᱭ᱾ ᱫᱮ, ᱫᱮ, ᱟᱨᱚ ᱚᱱᱟ ᱥᱟᱵ ᱵᱟᱲᱟ ᱠᱟᱭ᱾ ᱩᱛᱨᱚ, ᱩᱛᱨᱚ, ᱩᱛᱨᱚ᱾ ᱠᱟᱨᱟᱭ ᱛᱮᱜᱮ ᱱᱟᱱᱟ ᱨᱮ᱾ ᱪᱚᱞᱚ᱾ ᱪᱟᱛᱚᱢ ᱫᱚ ᱮᱠᱴᱩ ᱵᱟᱯᱮ ᱥᱟᱵ ᱠᱟᱜ ᱠᱟᱱᱟ, ᱫᱤᱱᱟᱹᱢ ᱫᱟᱠᱟ ᱧᱩ᱾ चलो। मेरे लड्डू भाई लेके आना। लाएंगे तो। ᱵᱟᱭ ᱵᱟᱭ᱾ ᱪᱟᱞᱟᱣ ᱮᱱᱟ ᱠᱚ᱾ ᱟᱨ ᱟᱭᱳ ᱛᱟᱠᱚ ᱱᱤᱛᱚᱜ ᱪᱟᱞᱟᱣ ᱮᱱᱟ ᱠᱚ ᱟᱨ ᱟᱹᱞᱤᱧ ᱥᱟᱨᱮᱡ ᱟᱠᱟᱫ ᱞᱤᱧ ᱵᱟᱝ᱾ ᱛᱚ ᱴᱷᱤᱠ ᱜᱮᱭᱟ, ᱟᱨ ᱱᱤᱛᱚᱜ ᱤᱧ ᱪᱮᱫ ᱠᱚ ᱪᱮᱠᱟ ᱦᱩᱭᱩᱜᱼᱟ, ᱟᱹᱰᱤ ᱜᱟᱱ ᱠᱟᱹᱢᱤ ᱫᱚ ᱵᱟᱹᱠᱤ ᱢᱮᱱᱟᱜ ᱜᱮᱭᱟ ᱥᱮ᱾ ᱟᱨ ᱱᱤᱛᱚᱜ ᱟᱹᱭᱩᱵ ᱟᱹᱭᱩᱵᱚᱜ ᱠᱟᱱᱟ, ᱛᱚ 4:30 ᱥᱟᱰᱮ ᱞᱟᱜᱟᱱ᱾ ᱛᱚ ᱱᱤᱛᱚᱜ ᱤᱥᱤᱱ ᱵᱟᱥᱟᱝ ᱛᱮᱭᱟᱨ ᱦᱩᱭᱩᱜᱼᱟ, ᱛᱚ ᱜᱟᱥᱟᱣ ᱢᱟᱡᱟᱣ ᱦᱩᱭᱩᱜᱼᱟ, ᱵᱟᱝ ᱜᱟᱥᱟᱣ ᱢᱟᱡᱟᱣ ᱠᱟᱜ ᱚᱱᱟ ᱠᱚ᱾ ᱦᱟᱱᱛᱮ ᱵᱟᱦᱨᱮ ᱨᱮᱜᱮ ᱵᱷᱤᱰᱤᱭᱳ ᱥᱩᱴ ᱤᱧ ᱦᱮᱸᱥᱮ, ᱪᱮᱠᱟᱛᱮ ᱵᱷᱤᱛᱤᱨ ᱨᱮ ᱯᱩᱨᱟᱹ ᱧᱩᱛ ᱜᱮᱭᱟ᱾ ᱯᱟᱣᱟᱨ ᱜᱮᱫ ᱟᱠᱟᱫ ᱛᱟᱦᱮᱸ ᱫᱚ 10 ᱢᱤᱱᱤᱴ ᱜᱟᱱ ᱫᱚ ᱚᱱᱟ ᱞᱟᱹᱜᱤᱫ, ᱟᱨ ᱥᱮᱛᱟᱜ ᱦᱟᱞᱠᱟ ᱥᱮ ᱦᱮᱡ ᱞᱮᱱᱟ, ᱯᱷᱤᱨ ᱟᱨᱦᱚᱸ ᱜᱮᱫ ᱠᱮᱜᱼᱟᱭ ᱦᱮᱸᱥᱮ᱾ ᱛᱟᱦᱚᱞᱮ ᱫᱚ ᱧᱩᱛ ᱜᱮᱭᱟ᱾ ᱛᱚ ᱟᱨ ᱱᱤᱛᱚᱜ ᱪᱤᱠᱟᱹᱭᱟᱹᱧ, ᱟᱹᱰᱤ ᱜᱟᱱ ᱠᱟᱹᱢᱤ ᱢᱮᱱᱟᱜ ᱜᱮᱭᱟ, ᱚᱠᱟ ᱠᱚ ᱠᱟᱹᱢᱤ ᱧᱮᱞ ᱦᱩᱭᱩᱜᱼᱟ᱾ ᱟᱨ ᱱᱤᱛᱚᱜ ᱵᱷᱤᱰᱤᱭᱳ ᱦᱚᱸ ᱵᱟᱹᱧ ᱮᱰᱤᱴ ᱟᱠᱟᱫ, ᱛᱚ ᱚᱱᱟ ᱠᱚ ᱠᱚᱨᱟᱣ ᱦᱩᱭᱩᱜᱼᱟ ᱦᱮᱸ ᱥᱮ, ᱚᱱᱟ ᱠᱚ ᱠᱚᱢᱯᱞᱤᱴ ᱦᱩᱭᱩᱜᱼᱟ᱾ ᱟᱨ ᱯᱚᱨᱮ ᱛᱮ ᱡᱟᱦᱟᱱᱟᱜ ᱠᱟᱹᱢᱤ ᱠᱚ ᱧᱮᱞ ᱦᱩᱭᱩᱜᱼᱟ ᱤᱥᱤᱱ ᱵᱟᱥᱟᱝ ᱠᱟᱛᱮ᱾ ᱛᱚ ᱪᱚ ᱛᱚᱵᱮ ᱜᱟᱛᱮ, ᱛᱚ ᱪᱷᱩᱴᱟᱹᱣ ᱞᱮᱱ ᱜᱤᱧ ᱚᱱᱟᱨᱮ᱾ ᱟᱨ ᱛᱮᱦᱮᱧᱟᱜ ᱵᱷᱤᱰᱤᱭᱳ ᱠᱚᱫᱚ ᱱᱟᱦᱟᱜ ᱱᱤᱝᱠᱟᱹ ᱜᱮ ᱛᱟᱦᱮᱸ ᱠᱟᱱᱟ᱾ ᱡᱩᱫᱤ ᱠᱩᱥᱤᱭᱟᱜ ᱠᱷᱟᱱ ᱫᱚ ᱞᱟᱭᱤᱠ ᱯᱮ, ᱠᱚᱢᱮᱱᱴ ᱯᱮ, ᱟᱨ ᱪᱮᱱᱮᱞ ᱠᱚᱨᱮ ᱡᱟᱦᱟᱸᱭ ᱠᱚᱯᱮ ᱱᱟᱣᱟ ᱜᱮᱭᱟ, ᱪᱮᱱᱮᱞ ᱛᱤᱧ ᱥᱟᱵᱥᱠᱨᱟᱭᱤᱵ ᱠᱟᱜ ᱯᱮ ᱥᱮ᱾ ᱟᱨ ᱱᱚᱝᱠᱟ ᱜᱮ ᱠᱟᱹᱴᱤᱡ ᱠᱟᱹᱴᱤᱡ ᱫᱩᱞᱟᱹᱲ ᱮᱢ ᱞᱟᱹᱜᱤᱫ ᱟᱹᱰᱤ ᱟᱹᱰᱤ ᱥᱟᱨᱦᱟᱣ ᱥᱮ᱾ ᱱᱚᱝᱠᱟ ᱜᱮ ᱫᱩᱞᱟᱹᱲ ᱤᱢᱟᱹᱧ ᱯᱮ, ᱟᱨ ᱱᱚᱝᱠᱟ ᱜᱮ ᱦᱩᱰᱤᱧ ᱦᱩᱰᱤᱧ ᱵᱷᱤᱰᱤᱭᱳ ᱠᱚᱨᱟᱣ ᱦᱮᱸ ᱥᱮ᱾ ᱟᱨ ᱵᱮᱥᱤ ᱞᱚᱢᱵᱟ ᱪᱚᱲᱟ ᱤᱧ ᱵᱞᱚᱜ ᱵᱟᱹᱧ ᱠᱚᱨᱟᱣᱟ ᱦᱮᱸ ᱥᱮ᱾ ᱢᱮᱱᱠᱷᱟᱱ ᱫᱚ 10 ᱢᱤᱱᱤᱴ 15 ᱢᱤᱱᱤᱴ ᱨᱮᱱᱟᱜ ᱦᱮᱸ ᱥᱮ, ᱤᱱᱟᱹ ᱠᱷᱚᱱ ᱵᱮᱥᱤ ᱠᱷᱟᱱ ᱢᱮᱱ ᱞᱮᱠᱷᱟᱱ 15 ᱢᱤᱱᱤᱴ ᱫᱷᱟᱹᱵᱤᱡᱼᱟ᱾ ᱟᱨ ᱚᱱᱟ ᱠᱷᱚᱱ ᱡᱟᱹᱥᱛᱤ ᱫᱚ ᱵᱟᱹᱧ ᱠᱚᱨᱟᱣᱟ᱾ ᱠᱟᱹᱵᱷᱤ ᱠᱟᱹᱵᱷᱤ ᱪᱟᱞᱟᱜ ᱠᱷᱟᱱ ᱫᱚ 15 ᱢᱤᱱᱤᱴ ᱫᱷᱟᱹᱵᱤᱡ, ᱵᱟᱠᱷᱟᱱ 10 ᱢᱤᱱᱤᱴ ᱫᱷᱟᱹᱵᱤᱡ ᱤᱧ ᱠᱚᱨᱟᱣᱟ᱾ ᱟᱨ ᱴᱷᱤᱠ ᱜᱮᱭᱟ ᱛᱚᱵᱮ, ᱛᱮᱦᱮᱧᱟᱜ ᱫᱚ ᱵᱷᱤᱰᱤᱭᱳ ᱠᱚ ᱱᱤᱝᱠᱟᱹ ᱜᱮ ᱛᱟᱦᱮᱸ ᱠᱟᱱᱟ᱾ ᱵᱟᱭ ᱵᱟᱭ᱾ ᱱᱤᱛᱚᱜ ᱡᱚᱞᱫᱤ ᱠᱟᱹᱢᱤ ᱪᱟᱵᱟᱭ ᱠᱟᱛᱮ ᱯᱟᱣᱟᱨ ᱵᱟᱹᱱᱩᱜ ᱟᱱᱟ ᱥᱮ, ᱱᱚᱜᱼᱚᱭ ᱵᱟᱠᱷᱟᱱ ᱱᱚᱜᱼᱚᱭ ᱧᱮᱞᱚᱜ ᱠᱟᱱ ᱜᱮᱭᱟ, ᱱᱚᱜᱼᱚᱭ ᱯᱩᱨᱟᱹ ᱤᱭᱟᱹ ᱜᱮ ᱵᱟᱹᱱᱩᱜ ᱟᱱᱟ ᱛᱟᱹᱧ᱾ ᱱᱚᱜᱼᱚᱭ ᱵᱟᱨᱟᱱᱰᱟ ᱨᱮᱜᱮ ᱠᱚᱨᱟᱣ ᱤᱧ ᱛᱟᱦᱮᱸ ᱠᱟᱛᱮ ᱵᱷᱤᱛᱤᱨ ᱧᱩᱛ ᱜᱮᱭᱟ, ᱵᱟᱠᱷᱟᱱ ᱵᱷᱤᱛᱤᱨ ᱨᱮᱧ ᱠᱚᱨᱟᱣ ᱠᱮᱭᱟ᱾ ᱴᱷᱤᱠ ᱜᱮᱭᱟ ᱛᱚᱵᱮ, ᱵᱟᱭ ᱵᱟᱭ, ᱥᱟᱹᱜᱩᱱ ᱧᱤᱫᱟᱹ ᱱᱤᱛᱚᱜ ᱨᱮᱜᱮ᱾